ᱱᱩᱭ ᱨᱩᱯᱟᱹᱞᱤ ᱫᱚ ᱛᱤᱱᱟᱹᱜ ᱮ ᱵᱤᱞᱚᱢᱟᱭ? ᱮᱱᱟᱝ ᱨᱮ ᱯᱷᱳᱱ ᱠᱟᱛᱮ ᱤᱧ ᱞᱟᱹᱭ ᱠᱟᱣᱫᱮᱭᱟ, ᱛᱤᱠᱤᱱ ᱛᱤᱧ ᱥᱮᱴᱮᱨᱚᱜᱼᱟ ᱵᱟᱦᱨᱮ ᱫᱤᱥᱚᱢ ᱠᱷᱚᱡ, ᱞᱚᱜᱚᱱ ᱧᱚᱜ ᱮᱢ ᱦᱤᱡᱩᱜᱼᱟ᱾ ᱟᱢ ᱥᱟᱞᱟᱜ ᱵᱟᱹᱧ ᱧᱮᱯᱮᱞᱚᱜ ᱠᱷᱟᱱ ᱵᱮᱥ ᱜᱮ ᱵᱟᱹᱧ ᱵᱩᱡᱷᱟᱹᱣᱮᱜᱼᱟ᱾ ᱟᱢ ᱥᱟᱞᱟᱜ ᱯᱳᱭᱞᱳᱧ ᱧᱮᱯᱮᱞᱟ, ᱤᱱᱟᱹ ᱛᱟᱭᱚᱢ ᱤᱧ ᱫᱚ ᱚᱲᱟᱜ ᱛᱤᱧ ᱥᱮᱴᱮᱨᱚᱜᱼᱟ᱾ ᱚᱱᱟ ᱠᱷᱟᱹᱛᱤᱨ ᱵᱮᱜᱽ ᱠᱚ ᱜᱚᱜ ᱠᱟᱛᱮ ᱥᱤᱫᱷᱟᱹ ᱚᱱᱟ ᱧᱮᱯᱮᱞ ᱴᱷᱟᱶ ᱛᱮᱜᱤᱧ ᱫᱟᱹᱲ ᱦᱮᱡ ᱟᱠᱟᱱᱟ᱾ ᱱᱩᱭ ᱨᱩᱯᱟᱹᱞᱤ ᱦᱚᱸ ᱛᱤᱱᱟᱹᱜ ᱮ ᱵᱤᱞᱚᱢᱟᱭ? ᱟᱨᱦᱚᱸ ᱴᱮᱱᱥᱚᱱ ᱜᱤᱧ ᱵᱩᱡᱷᱟᱹᱣ ᱪᱟᱵᱟᱭᱮᱜᱼᱟ᱾ ᱦᱤᱡᱩᱜᱼᱟᱭ ᱥᱮ ᱵᱟᱝᱟ? ᱢᱤᱫ ᱥᱮᱨᱢᱟ ᱛᱟᱭᱚᱢ ᱧᱮᱯᱮᱞᱚᱜ ᱤᱧ ᱦᱮᱡ ᱟᱠᱟᱱᱟ᱾ ᱟᱹᱰᱤ ᱨᱟᱹᱥᱠᱟᱹᱧ ᱵᱩᱡᱷᱟᱹᱣᱮᱜᱼᱟ ᱛᱮᱦᱮᱧ ᱫᱚ᱾ ᱥᱟᱜᱮᱱ ᱫᱟ᱾ ᱨᱩᱯᱟᱹᱞᱤ, ᱨᱩᱯᱟᱹᱞᱤᱢ ᱥᱮᱴᱮᱨ ᱟᱠᱟᱱᱟ, ᱨᱩᱯᱟᱹᱞᱤ? ᱦᱳᱭ ᱥᱟᱜᱮᱱ ᱫᱟ, ᱦᱳᱭ᱾ ᱠᱩᱠᱢᱩ ᱵᱟᱹᱧ ᱧᱮᱞᱮᱜᱼᱟ ᱛᱚ? ᱵᱟᱝᱟ, ᱱᱚᱣᱟ ᱫᱚ ᱥᱟᱹᱨᱤ ᱜᱮᱭᱟ᱾ ᱟᱢ ᱜᱮᱛᱚ? ᱦᱳᱭ᱾ ᱟᱢ ᱜᱮᱛᱚ? ᱮ ᱨᱩᱯᱟᱹᱞᱤ᱾ ᱨᱩᱯᱟᱹᱞᱤ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱢ ᱛᱮᱦᱮᱧ ᱤᱧ ᱥᱟᱞᱟᱜ ᱧᱮᱯᱮᱞᱚᱜ ᱮᱢ ᱦᱮᱡ ᱟᱠᱟᱱᱟ᱾ ᱢᱤᱫ ᱥᱮᱨᱢᱟ ᱛᱟᱭᱚᱢ ᱞᱟᱝ ᱧᱮᱯᱮᱞ ᱠᱟᱱᱟ᱾ ᱛᱤᱱᱟᱹᱜ ᱠᱩᱥᱤᱧ ᱵᱩᱡᱷᱟᱹᱣᱮᱜᱼᱟ᱾ ᱟᱢ ᱪᱮᱫ ᱠᱩᱥᱤ ᱵᱟᱢ ᱵᱩᱡᱷᱟᱹᱣᱮᱜᱼᱟ? ᱟᱹᱰᱤ ᱠᱩᱥᱤᱧ ᱵᱩᱡᱷᱟᱹᱣᱮᱜᱼᱟ ᱤᱧ ᱦᱚᱸ᱾ ᱥᱟᱹᱨᱤᱢ ᱞᱟᱹᱭᱮᱜᱼᱟ? ᱦᱳᱭ᱾ ᱨᱩᱯᱟᱹᱞᱤ, ᱱᱚᱜᱼᱚᱭ ᱵᱟᱢ ᱧᱮᱞᱤᱧ ᱠᱟᱱᱟ, ᱟᱢ ᱠᱷᱟᱹᱛᱤᱨ ᱛᱮ ᱚᱲᱟᱜ ᱦᱚᱸ ᱟᱹᱣᱨᱤᱧ ᱥᱮᱴᱮᱨᱚᱜᱼᱟ᱾ ᱯᱳᱭᱞᱳ ᱟᱢ ᱥᱟᱞᱟᱜ ᱧᱮᱯᱮᱞ ᱠᱟᱛᱮ ᱚᱲᱟᱜ ᱤᱧ ᱥᱮᱴᱮᱨᱚᱜᱼᱟ᱾ ᱵᱮᱜᱽ ᱢᱮᱥᱟ ᱜᱮ ᱟᱢ ᱴᱷᱮᱱᱤᱧ ᱫᱟᱹᱲ ᱦᱮᱡ ᱟᱠᱟᱱᱟ᱾ ᱟᱪᱪᱷᱟ᱾ ᱟᱹᱰᱤ ᱡᱳᱨ ᱜᱤᱧ ᱩᱭᱦᱟᱹᱨ ᱠᱮᱫ ᱢᱮᱭᱟ᱾ ᱤᱧ ᱦᱚᱸ ᱟᱹᱰᱤ ᱡᱳᱨᱤᱧ ᱩᱭᱦᱟᱹᱨᱮᱫ ᱢᱮ ᱛᱟᱦᱮᱸᱫᱚᱜᱼᱟ᱾ ᱟᱢ ᱥᱟᱹᱨᱤᱢ ᱞᱟᱹᱭᱮᱜᱼᱟ ᱨᱩᱯᱟᱹᱞᱤ? ᱦᱳᱭ ᱥᱟᱜᱮᱱ ᱫᱟ᱾ ᱟᱢᱮᱢ ᱵᱟᱲᱟᱭᱟ ᱨᱩᱯᱟᱹᱞᱤ, ᱱᱚᱣᱟ ᱵᱮᱜᱽ ᱨᱮ ᱪᱮᱫ ᱢᱮᱱᱟᱜᱼᱟ? ᱪᱮᱫ? ᱱᱚᱣᱟ ᱵᱮᱜᱽ ᱨᱮ ᱤᱧᱟᱹᱜ ᱠᱩᱠᱢᱩ ᱢᱮᱱᱟᱜᱼᱟ᱾ ᱠᱩᱠᱢᱩ? ᱠᱩᱠᱢᱩ ᱢᱮᱱᱫᱚ ᱚᱱᱮ ᱡᱮ ᱵᱟᱹᱧ ᱞᱟᱹᱭᱮᱫ ᱛᱟᱦᱮᱸᱜᱼᱟ, ᱢᱚᱴᱚᱨ ᱥᱟᱭᱠᱮᱞᱤᱧ ᱠᱤᱨᱤᱧᱟ, ᱴᱟᱠᱟᱧ ᱟᱹᱜᱩᱭᱟ, ᱚᱱᱟ ᱴᱟᱠᱟ ᱱᱚᱣᱟ ᱨᱤᱧ ᱪᱷᱟᱯᱟᱣ ᱠᱟᱜᱼᱟ, ᱟᱨ ᱟᱞᱟᱝᱟᱜ ᱥᱟᱹᱜᱩᱱ ᱵᱟᱯᱞᱟ ᱵᱟᱠᱷᱨᱟ ᱴᱟᱠᱟ ᱦᱚᱸ ᱱᱚᱣᱟ ᱵᱮᱜᱽ ᱨᱮ ᱢᱮᱱᱟᱜᱼᱟ᱾ ᱟᱹᱰᱤ ᱰᱷᱮᱨ ᱴᱟᱠᱟᱧ ᱟᱹᱜᱩ ᱠᱟᱜᱼᱟ ᱢᱤᱫ ᱥᱮᱨᱢᱟ ᱯᱚᱨᱮ, ᱨᱩᱯᱟᱹᱞᱤ᱾ ᱨᱩᱯᱟᱹᱞᱤ, ᱟᱢ ᱫᱚ ᱪᱮᱫ ᱨᱟᱹᱥᱠᱟᱹ ᱵᱟᱢ ᱵᱩᱡᱷᱟᱹᱣᱮᱜᱼᱟ? ᱨᱟᱹᱥᱠᱟᱹᱜ ᱟᱹᱧ ᱪᱤᱠᱟᱹᱛᱮ? ᱪᱤᱠᱟᱹᱛᱮ ᱢᱮᱱᱫᱚ? ᱟᱞᱟᱝᱟᱜ ᱥᱟᱹᱜᱩᱱ ᱵᱟᱯᱞᱟ ᱦᱩᱭᱩᱜᱼᱟ, ᱚᱱᱟ ᱠᱩᱥᱤ ᱛᱮᱢ ᱨᱟᱹᱥᱠᱟᱹᱜᱼᱟ᱾ ᱟᱢᱮᱢ ᱥᱮᱴᱮᱨ ᱟᱠᱟᱱᱟ, ᱚᱱᱟ ᱨᱟᱹᱥᱠᱟᱹ ᱛᱤᱧ ᱨᱟᱹᱥᱠᱟᱹᱜᱼᱟ, ᱥᱮ ᱟᱢᱮᱢ ᱥᱮᱴᱮᱨ ᱟᱠᱟᱱᱟ, ᱚᱱᱟ ᱫᱩᱠ ᱛᱤᱧ ᱫᱩᱠᱩᱜᱼᱟ? ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱥᱟᱜᱮᱱ ᱫᱟ᱾ ᱨᱩᱯᱟᱞᱤ, ᱱᱚᱣᱟ ᱫᱚ ᱪᱮᱫ ᱮᱢ ᱞᱟᱹᱭᱮᱜᱼᱟ? ᱤᱧ ᱥᱮᱴᱮᱨ ᱨᱟᱹᱥᱠᱟᱹ, ᱤᱧ ᱥᱮᱴᱮᱨ ᱫᱩᱠ? ᱦᱳᱭ, ᱥᱟᱜᱮᱱ ᱫᱟ᱾ ᱨᱩᱯᱟᱞᱤ, ᱵᱮᱥ ᱧᱚᱜ ᱞᱟᱹᱭᱟᱹᱧ ᱢᱮ, ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱪᱮᱫ ᱮᱢ ᱞᱟᱹᱭᱮᱜᱼᱟ? ᱤᱧᱟᱹᱜ ᱵᱚᱦᱚᱜ ᱠᱷᱟᱨᱟᱯ ᱪᱟᱵᱟᱜ ᱠᱟᱱᱟ᱾ ᱪᱮᱫ ᱯᱟᱞᱮ ᱮᱴᱠᱮᱴᱚᱬᱮ ᱠᱚ ᱦᱩᱭ ᱟᱠᱟᱱᱟ? ᱦᱳᱭ ᱥᱟᱜᱮᱱ ᱫᱟ, ᱟᱹᱰᱤ ᱢᱟᱨᱟᱝ ᱮᱴᱠᱮᱴᱚᱬᱮ᱾ ᱪᱮᱫ ᱮᱴᱠᱮᱴᱚᱬᱮ ᱨᱩᱯᱟᱹᱞᱤ? ᱚᱱᱠᱟ ᱪᱮᱫ ᱮᱴᱠᱮᱴᱚᱬᱮ ᱟᱢᱮᱢ ᱫᱩᱠᱩᱜ ᱠᱟᱱᱟ ᱤᱧ ᱠᱷᱟᱹᱛᱤᱨ ᱛᱮ? ᱟᱢ ᱠᱷᱟᱹᱛᱤᱨ ᱫᱚ ᱵᱟᱝᱟ ᱥᱟᱜᱮᱱ ᱫᱟ᱾ ᱟᱫᱚ? ᱚᱱᱟ ᱨᱮᱱᱟᱜ ᱠᱟᱨᱚᱱ ᱟᱹᱰᱤ ᱢᱟᱨᱟᱝᱟ᱾ ᱟᱹᱰᱤ ᱢᱟᱨᱟᱝᱟ? ᱪᱮᱫ ᱢᱚᱱᱮᱢ ᱵᱚᱫᱚᱞ ᱠᱮᱜᱼᱟ? ᱟᱢ ᱫᱚ ᱪᱮᱫ ᱤᱧ ᱴᱷᱮᱡ ᱵᱟᱢ ᱡᱟᱶᱟᱭᱚᱜᱼᱟ? ᱟᱞᱟᱝᱟᱜ ᱥᱟᱹᱜᱩᱱ ᱵᱟᱯᱞᱟ ᱪᱮᱫ ᱵᱟᱝ ᱦᱩᱭᱩᱜᱼᱟ? ᱞᱟᱹᱭ ᱢᱮ ᱨᱩᱯᱟᱹᱞᱤ, ᱞᱟᱹᱭ ᱢᱮ, ᱟᱞᱟᱝᱟᱜ ᱥᱟᱹᱜᱩᱱ ᱵᱟᱯᱞᱟ ᱪᱮᱫ ᱵᱟᱝ ᱦᱩᱭᱩᱜᱼᱟ? ᱟᱢ ᱵᱟᱦᱨᱮ ᱫᱤᱥᱚᱢ ᱪᱟᱞᱟᱣᱮᱱ ᱛᱟᱭᱚᱢ ᱟᱞᱮ ᱚᱲᱟᱜ ᱛᱮ ᱱᱟᱣᱟ ᱯᱮᱲᱟ ᱠᱚ ᱵᱚᱞᱚᱭᱮᱱᱟ᱾ ᱱᱟᱣᱟ ᱯᱮᱲᱟ ᱠᱚ ᱵᱚᱞᱚᱭᱮᱱᱟ? ᱦᱳᱭ᱾ ᱤᱱᱟᱹ ᱛᱟᱭᱚᱢ? ᱤᱱᱟᱹ ᱛᱟᱭᱚᱢ ᱤᱧ ᱫᱚᱠᱚ ᱡᱟᱶᱟᱭ ᱠᱤᱫᱤᱧᱟ᱾ ᱡᱟᱶᱟᱭ ᱠᱮᱫ ᱢᱮᱭᱟ ᱠᱚ? ᱦᱳᱭ᱾ ᱢᱮᱱᱠᱷᱟᱱ ᱟᱢ ᱠᱚ ᱡᱟᱶᱟᱭ ᱠᱮᱫ ᱢᱮᱭᱟ, ᱛᱤ ᱨᱮ ᱥᱟᱝᱠᱷᱟ ᱵᱟᱹᱱᱩᱜᱼᱟ, ᱢᱚᱞᱚᱝ ᱨᱮ ᱥᱤᱸᱫᱩᱨ ᱵᱟᱹᱱᱩᱜᱼᱟ᱾ ᱚᱱᱟ ᱠᱟᱛᱷᱟ ᱫᱚ᱾ ᱚᱱᱟ ᱠᱟᱛᱷᱟ ᱫᱚ? ᱚᱱᱟ ᱠᱟᱛᱷᱟ ᱫᱚ ᱪᱮᱫ ᱤᱧ ᱢᱮᱛᱟᱢᱟ? ᱪᱮᱫ ᱪᱤᱠᱟᱹᱭᱮᱱᱟ ᱨᱩᱯᱟᱹᱞᱤ? ᱡᱟᱶᱟᱭ ᱚᱲᱟᱜ ᱨᱮ ᱡᱟᱶᱟᱭ ᱢᱟᱠᱚ ᱡᱟᱶᱟᱭ ᱠᱤᱫᱤᱧᱟ, 2 ᱥᱮᱨᱢᱟ ᱛᱟᱭᱚᱢ ᱤᱧ ᱫᱚᱠᱚ ᱪᱷᱟᱹᱰᱣᱟᱹᱭ ᱠᱤᱫᱤᱧᱟ᱾ ᱟᱢ ᱫᱚᱢ ᱪᱷᱟᱹᱰᱣᱟᱹᱭ ᱟᱠᱟᱱᱟ? ᱦᱳᱭ ᱥᱟᱜᱮᱱ ᱫᱟ᱾ ᱨᱩᱯᱟᱹᱞᱤ, ᱡᱟᱦᱟᱱᱟᱜ ᱦᱩᱭᱱᱟ ᱢᱟ ᱦᱩᱭᱱᱟ, ᱟᱢ ᱢᱟᱢ ᱪᱷᱟᱹᱰᱣᱟᱹᱭ ᱵᱚᱨᱟᱛ ᱟᱠᱟᱱᱟ, ᱪᱮᱫ ᱤᱧ ᱪᱤᱠᱟᱹᱭᱟ? ᱫᱩᱞᱟᱹᱲ ᱢᱟ ᱟᱢᱜᱤᱧ ᱫᱩᱞᱟᱹᱲ ᱞᱮᱫ ᱢᱮᱭᱟ᱾ ᱠᱷᱟᱨᱟᱯ ᱡᱩᱫᱤ ᱵᱟᱢ ᱢᱚᱱᱮᱭᱟ, ᱱᱤᱛᱚᱜ ᱦᱚᱸ ᱤᱧᱟᱹᱜ ᱫᱩᱞᱟᱹᱲ ᱥᱟᱹᱨᱤ ᱜᱮᱭᱟ᱾ ᱟᱢᱤᱧ ᱟᱯᱱᱟᱨ ᱫᱟᱲᱟᱢᱟ ᱨᱩᱯᱟᱹᱞᱤ, ᱟᱢᱤᱧ ᱟᱯᱱᱟᱨ ᱫᱟᱲᱮᱭᱟᱢᱟ᱾ ᱵᱟᱝᱟ, ᱚᱱᱠᱟ ᱫᱚ ᱛᱤᱥ ᱦᱚᱸ ᱵᱟᱭ ᱦᱩᱭ ᱫᱟᱲᱮᱭᱟᱜᱼᱟ ᱥᱟᱜᱮᱱ ᱫᱟ᱾ ᱪᱤᱠᱟᱹᱛᱮ ᱨᱩᱯᱟᱹᱞᱤ? ᱢᱮᱱᱫᱚ ᱟᱞᱮ ᱚᱲᱟᱜ ᱨᱮ ᱤᱧ ᱥᱟᱶᱛᱮ ᱤᱧ ᱨᱤᱱ ᱵᱟᱨᱭᱟ ᱜᱤᱫᱽᱨᱟᱹ ᱢᱮᱱᱟᱜ ᱠᱤᱱᱟ᱾ ᱱᱚᱣᱟ ᱫᱚ ᱪᱮᱫ ᱠᱟᱛᱷᱟᱢ ᱞᱟᱹᱭᱮᱜᱼᱟ ᱨᱩᱯᱟᱹᱞᱤ? ᱱᱚᱣᱟ ᱫᱚ ᱪᱮᱫ ᱥᱟᱹᱨᱤ ᱠᱟᱛᱷᱟ? ᱦᱳᱭ ᱥᱟᱜᱮᱱ ᱫᱟ᱾ ᱟᱢᱨᱮᱱ ᱵᱟᱨᱭᱟ ᱜᱤᱫᱽᱨᱟᱹ ᱢᱮᱱᱟᱜ ᱠᱤᱱᱟ? ᱦᱳᱭ᱾ ᱟᱯᱮ ᱚᱲᱟᱜ ᱨᱮ? ᱡᱩᱫᱤ ᱮᱱᱛᱮ ᱨᱮᱦᱚᱸᱢ ᱫᱩᱞᱟᱹᱲᱟᱹᱧ ᱠᱟᱱ ᱜᱮᱭᱟ, ᱛᱚᱵᱮ ᱩᱱᱠᱤᱱ ᱵᱟᱨᱭᱟ ᱜᱤᱫᱽᱨᱟᱹ ᱥᱟᱵ ᱠᱟᱛᱮ ᱟᱯᱮ ᱚᱲᱟᱜ ᱛᱮ ᱤᱫᱤᱧ ᱢᱮ᱾ ᱵᱟᱝᱟ ᱨᱩᱯᱟᱹᱞᱤ, ᱵᱟᱝᱟ᱾ ᱚᱱᱠᱟ ᱫᱚ ᱵᱟᱭ ᱦᱩᱭ ᱫᱟᱲᱮᱭᱟᱜᱼᱟ᱾ ᱦᱟᱭ ᱨᱮ ᱪᱚᱴ ᱪᱟᱸᱫᱚ, ᱱᱚᱣᱟ ᱫᱚ ᱪᱮᱫ ᱠᱷᱮᱞᱮᱢ ᱠᱷᱮᱞᱮᱜᱼᱟ ᱤᱧ ᱥᱟᱞᱟᱜ? ᱡᱩᱫᱤ ᱮᱸᱜᱟᱛ ᱛᱮ ᱮᱢ ᱤᱢᱟᱹᱧ ᱠᱟᱱᱟ, ᱚᱱᱟ ᱥᱟᱞᱟᱜ ᱛᱮ ᱟᱨᱦᱚᱸ ᱵᱟᱨᱭᱟ ᱜᱤᱫᱽᱨᱟᱹ ᱯᱷᱨᱤ ᱛᱮᱢ ᱤᱢᱟᱹᱧ ᱠᱟᱱᱟ᱾ ᱢᱮᱱᱠᱷᱟᱱ ᱪᱚᱴ ᱪᱟᱸᱫᱚ, ᱤᱧ ᱫᱚ ᱩᱱᱟᱹᱜ ᱟᱹᱥᱩᱞ ᱨᱮᱱᱟᱜ ᱠᱷᱮᱢᱛᱟ ᱫᱚ ᱵᱟᱹᱱᱩᱜ ᱛᱤᱧᱟ᱾ ᱤᱧᱟᱹᱜ ᱫᱤᱞ ᱫᱟᱲᱮ ᱩᱱᱟᱹᱜ ᱵᱟᱹᱱᱩᱜ ᱛᱤᱧᱟ ᱡᱮ ᱮᱸᱜᱟᱛ ᱥᱟᱞᱟᱜ ᱛᱮ ᱵᱟᱨᱭᱟ ᱜᱤᱫᱽᱨᱟᱹ ᱯᱷᱨᱤ ᱛᱤᱧ ᱟᱹᱥᱩᱞ ᱠᱚᱣᱟ᱾ ᱨᱩᱯᱟᱹᱞᱤ, ᱟᱢ ᱮᱠᱞᱟ ᱡᱩᱫᱤᱢ ᱥᱮᱱ ᱠᱚᱜᱼᱟ, ᱛᱚᱵᱮ ᱫᱚᱧ ᱤᱫᱤ ᱠᱮᱢᱟ᱾ ᱟᱨ ᱟᱞᱟᱝ ᱨᱮᱱ ᱜᱤᱫᱽᱨᱟᱹ ᱚᱸᱰᱮ ᱡᱟᱱᱟᱢ ᱠᱟᱛᱮ ᱩᱱᱠᱩ ᱥᱟᱞᱟᱜ ᱞᱟᱝ ᱥᱚᱝᱥᱟᱨ ᱠᱮᱭᱟ᱾ ᱢᱮᱱᱠᱷᱟᱱ ᱟᱢ ᱫᱚ ᱢᱟᱲᱟᱝ ᱠᱷᱚᱡ ᱜᱮ ᱵᱟᱨᱭᱟ ᱜᱤᱫᱽᱨᱟᱹ ᱦᱮᱱᱟᱜ ᱠᱤᱱ ᱛᱟᱢᱟ᱾ ᱦᱳᱭ ᱥᱟᱜᱮᱱ ᱫᱟ᱾ ᱱᱚᱣᱟ ᱠᱟᱹᱢᱤ ᱫᱚ ᱵᱟᱹᱧ ᱫᱟᱲᱮᱭᱟᱜᱼᱟ ᱨᱩᱯᱟᱹᱞᱤ, ᱵᱟᱹᱧ ᱫᱟᱲᱮᱭᱟᱜᱼᱟ᱾ ᱵᱟᱨᱭᱟ ᱜᱤᱫᱽᱨᱟᱹ ᱢᱮᱥᱟ ᱟᱢ ᱫᱚ ᱟᱞᱮ ᱚᱲᱟᱜ ᱛᱮᱫᱚ ᱵᱟᱹᱧ ᱤᱫᱤ ᱫᱟᱲᱮᱭᱟᱢᱟ᱾ ᱨᱩᱯᱟᱹᱞᱤ᱾ ᱪᱮᱫ ᱥᱟᱜᱮᱱ ᱫᱟ? ᱟᱞᱚᱢ ᱠᱟᱹᱦᱤᱥ ᱛᱟᱢᱟ ᱢᱚᱱᱮ, ᱟᱞᱚᱢ ᱫᱩᱠᱩᱜᱼᱟ᱾ ᱤᱧ ᱫᱚ ᱤᱠᱟᱹ ᱠᱟᱹᱧ ᱢᱮ, ᱤᱧ ᱫᱚ ᱵᱟᱹᱧ ᱤᱫᱤ ᱫᱟᱲᱮᱭᱟᱢᱟ᱾ ᱟᱢ ᱥᱟᱞᱟᱜ ᱛᱮ ᱜᱤᱫᱽᱨᱟᱹ ᱫᱚ ᱵᱟᱹᱧ ᱟᱹᱥᱩᱞ ᱫᱟᱲᱮᱭᱟᱠᱤᱱᱟ᱾ ᱤᱧ ᱫᱩᱧ ᱥᱮᱱᱚᱜ ᱠᱟᱱᱟ ᱨᱩᱯᱟᱹᱞᱤ, ᱤᱧ ᱫᱩᱧ ᱥᱮᱱᱚᱜ ᱠᱟᱱᱟ᱾ ᱥᱟᱜᱮᱱ ᱫᱟ᱾ ᱨᱩᱯᱟᱹᱞᱤ᱾ ᱢᱮᱱ ᱫᱚ ᱪᱮᱫ, ᱤᱧᱟᱜ ᱫᱩᱞᱟᱹᱲ ᱫᱚ ᱠᱷᱟᱹᱞᱤ ᱜᱮᱭᱟ? ᱠᱷᱟᱹᱞᱤ ᱫᱚ ᱵᱟᱝᱟ ᱨᱩᱯᱟᱹᱞᱤ, ᱟᱢᱟᱜ ᱫᱩᱞᱟᱹᱲ ᱫᱚ ᱵᱟᱝ ᱠᱷᱟᱹᱞᱤᱭᱟ᱾ ᱢᱮᱱᱠᱷᱟᱱ ᱨᱩᱯᱟᱹᱞᱤ, ᱟᱢᱟᱜ ᱫᱩᱞᱟᱹᱲ ᱠᱷᱟᱹᱞᱤ ᱜᱮ ᱥᱮᱫ ᱵᱟᱝ ᱠᱷᱟᱹᱞᱤᱭᱟ, ᱥᱟᱹᱨᱤ ᱦᱚᱸ ᱵᱟᱝ ᱥᱟᱹᱨᱤᱭᱟ᱾ ᱢᱮᱱ ᱫᱚ? ᱢᱮᱱ ᱫᱚ, ᱟᱢᱟᱜ ᱫᱩᱞᱟᱹᱲ ᱫᱚ, ᱟᱢᱟᱜ ᱫᱩᱞᱟᱹᱲ ᱫᱚ ᱥᱮᱠᱮᱱᱰ ᱦᱮᱱᱰ ᱫᱩᱞᱟᱹᱲ ᱠᱟᱱᱟ᱾ ᱚᱱᱟ ᱛᱮᱜᱮ ᱛᱚ ᱨᱩᱯᱟᱹᱞᱤ, ᱥᱮᱠᱮᱱᱰ ᱦᱮᱱᱰ ᱫᱩᱞᱟᱹᱲ ᱠᱷᱟᱹᱛᱤᱨ ᱤᱧ ᱫᱚ ᱵᱟᱹᱧ ᱨᱮᱵᱮᱱ ᱠᱟᱱᱟ᱾ ᱤᱧ ᱫᱚ ᱥᱮᱱ ᱦᱚᱪᱚᱧ ᱢᱮ ᱨᱩᱯᱟᱹᱞᱤ, ᱤᱧᱟᱹᱜ ᱦᱚᱨ ᱛᱮ ᱥᱮᱱ ᱦᱚᱪᱚᱧ ᱢᱮ᱾ ᱴᱷᱤᱠ ᱜᱮᱭᱟ ᱥᱟᱜᱮᱱ ᱫᱟ, ᱢᱮᱱᱠᱷᱟᱱ ᱱᱤᱭᱟᱹ ᱡᱚᱱᱚᱢ ᱨᱮᱜᱮ ᱥᱮ ᱵᱟᱞᱟᱝ ᱧᱟᱯᱟᱢ ᱞᱮᱱᱟ, ᱫᱚᱥᱟᱨ ᱡᱚᱱᱚᱢ ᱛᱮᱫᱚ ᱱᱤᱦᱟᱹᱛ ᱞᱟᱝ ᱧᱮᱯᱮᱞᱟ᱾ ᱧᱮᱯᱮᱞ ᱠᱷᱟᱱ ᱞᱟᱝ ᱧᱮᱯᱮᱞᱟ, ᱢᱮᱱᱠᱷᱟᱱ ᱥᱮᱠᱮᱱᱰ ᱦᱮᱱᱰ ᱠᱟᱛᱮ ᱫᱚ ᱵᱟᱝᱟ᱾ ᱯᱷᱟᱥᱴ ᱦᱮᱱᱰ ᱟᱨ ᱵᱟᱝ ᱯᱩᱭᱞᱩ ᱦᱮᱱᱰ ᱛᱮ ᱡᱩᱫᱤᱢ ᱧᱮᱯᱮᱞᱟ, ᱛᱚᱵᱮ ᱫᱚ ᱵᱮᱥ ᱜᱮᱭᱟ᱾ ᱟᱨ ᱡᱩᱫᱤ ᱫᱚᱥᱟᱨ ᱡᱚᱱᱚᱢ ᱨᱮᱦᱚᱸ ᱥᱮᱠᱮᱱᱰ ᱦᱮᱱᱰ ᱫᱩᱞᱟᱹᱲᱮᱢ ᱪᱟᱞ ᱟᱹᱧᱟ, ᱛᱚᱵᱮ ᱫᱚ ᱵᱟᱹᱧ ᱟᱯᱱᱟᱨ ᱫᱟᱲᱮᱭᱟᱢᱟ ᱨᱩᱯᱟᱹᱞᱤ, ᱵᱟᱹᱧ ᱟᱯᱱᱟᱨ ᱫᱟᱲᱮᱭᱟᱢᱟ᱾ ᱥᱟᱜᱮᱱ ᱫᱟ᱾ ᱨᱩᱯᱟᱹᱞᱤ, ᱟᱹᱰᱤ ᱫᱩᱠᱤᱧ ᱵᱩᱡᱷᱟᱹᱣᱮᱫᱼᱟ᱾ ᱛᱮᱦᱮᱧ ᱱᱚᱣᱟ ᱟᱞᱟᱝᱟᱜ ᱫᱩᱞᱟᱹᱲ ᱴᱷᱟᱶ ᱠᱷᱚᱱᱤᱧ ᱥᱟᱦᱟ ᱥᱟᱺᱜᱤᱧᱚᱜ ᱠᱟᱱᱟ᱾ ᱨᱩᱯᱟᱹᱞᱤ, ᱢᱟ ᱛᱚᱵᱮ ᱤᱧ ᱫᱩᱧ ᱥᱮᱱᱚᱜ ᱠᱟᱱᱟ᱾ ᱵᱟᱭ ᱵᱟᱭ, ᱴᱟᱴᱟ, ᱜᱩᱰ ᱵᱟᱭ᱾ ᱥᱟᱜᱮᱱ ᱫᱟ᱾